ᱥᱟᱱᱟᱢ ᱠᱚᱜᱮ ᱡᱚᱦᱟᱨ, ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱡᱚᱛᱚ ᱦᱚᱲ ᱜᱮ ᱥᱟᱹᱜᱩᱱ ᱫᱟᱨᱟᱢ᱾ ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱫᱟᱜ ᱫᱟᱭ ᱛᱷᱚᱲᱟ ᱛᱷᱚᱲᱟ, ᱢᱟᱱᱮ ᱫᱟᱜ ᱠᱮᱫᱟᱭ ᱟᱨᱠᱤ, ᱱᱤᱛᱚᱜ ᱫᱚ ᱠᱟᱹᱴᱤᱡ ᱯᱷᱟᱸᱠ ᱟᱠᱟᱫᱟᱭ᱾ ᱛᱚ ᱫᱤᱫᱤ ᱴᱷᱮᱱᱤᱧ ᱪᱟᱞᱟᱜ ᱠᱟᱱᱟ᱾ ᱫᱤᱫᱤ ᱦᱤᱡᱩᱜ ᱠᱟᱱᱟᱭ ᱛᱮᱦᱮᱧ, ᱫᱤᱫᱤᱭᱟᱜ ᱢᱤᱫᱴᱮᱱ ᱯᱨᱳᱜᱨᱟᱢ ᱢᱮᱱᱟᱜ ᱛᱟᱭᱟ, ᱛᱚ ᱚᱱᱟᱜᱮ ᱢᱤᱛᱟᱹᱧ ᱠᱟᱱᱟ, ᱢᱮᱱᱫᱟ ᱜᱚᱲᱚ ᱜᱚᱲᱚ ᱞᱟᱝ ᱪᱟᱞᱟᱜ ᱟᱞᱟᱝ, ᱡᱮᱦᱮᱛᱩ ᱟᱹᱭᱩᱵ ᱵᱮᱲᱟ ᱜᱮ ᱨᱩᱣᱟᱹᱲ ᱦᱤᱡᱩᱜᱼᱟ, ᱛᱚ ᱦᱤᱡᱩᱜ ᱟᱢ, ᱢᱟᱱᱮ ᱨᱩᱣᱟᱹᱲ ᱦᱤᱡᱩᱜ ᱟᱢ ᱮᱸᱰᱮᱠᱷᱟᱱ ᱫᱚ, ᱟᱨ ᱛᱮᱦᱮᱧ ᱧᱤᱫᱟᱹ ᱛᱟᱦᱮᱸ ᱠᱟᱛᱮ ᱮᱸᱰᱮᱠᱷᱟᱱ ᱫᱚ ᱜᱟᱯᱟ ᱥᱮᱛᱟᱜ ᱨᱮ ᱤᱧ ᱫᱚ ᱟᱨᱚ ᱦᱳᱥᱴᱮᱞ ᱤᱧ ᱦᱮᱡ ᱫᱟᱲᱮᱭᱟᱜᱼᱟ᱾ ᱛᱚ ᱚᱱᱟ ᱦᱚᱛᱮᱡ ᱛᱮ ᱟᱫᱚᱧ ᱢᱮᱛᱟᱭ ᱠᱟᱱᱟ, ᱴᱷᱤᱠ ᱜᱮᱭᱟ ᱛᱟᱦᱚᱞᱮ, ᱪᱟᱞᱟᱜ ᱟᱹᱧ᱾ ᱛᱚ ᱚᱱᱟ ᱦᱚᱛᱮᱡ ᱛᱮᱜᱮ ᱫᱤᱫᱤ ᱫᱚ ᱦᱤᱡᱩᱜ ᱠᱟᱱᱟᱭ᱾ ᱥᱳ ᱥᱮᱴᱮᱨ ᱟᱠᱟᱱᱟᱹᱧ ᱟᱨ ᱱᱚᱜᱼᱚᱭ ᱛᱚᱨᱟ ᱫᱤᱫᱤ ᱧᱟᱢ ᱠᱟᱫᱮᱭᱟᱹᱧ᱾ ᱠᱟᱹᱴᱤᱡ ᱯᱟᱛᱞᱟ ᱟᱠᱟᱱᱟ ᱱᱤᱭᱟᱹ ᱵᱟᱨ ᱫᱚ, ᱠᱟᱹᱴᱤᱡ ᱩᱥᱩᱞ ᱠᱟᱱᱟ ᱯᱟᱞᱮᱱ᱾ ᱛᱚ ᱴᱷᱤᱠ ᱜᱮᱭᱟ, ᱪᱚᱞᱚ᱾ ᱵᱤᱥᱟᱞ ᱞᱤᱧ ᱦᱮᱡ ᱟᱠᱟᱱᱟ, ᱱᱚᱰᱮ ᱠᱟᱹᱴᱤᱡ ᱡᱤᱱᱤᱥᱮ ᱠᱤᱨᱤᱧᱟ ᱟᱨ ᱞᱤᱧ ᱪᱟᱞᱟᱜᱼᱟ᱾ ᱡᱚᱢ ᱠᱚ ᱪᱟᱵᱟ ᱟᱠᱟᱱ ᱛᱤᱧ ᱛᱟᱦᱮᱸᱫ, ᱚᱱᱟᱛᱮ ᱩᱥᱩᱞ᱾ ᱛᱚ ᱴᱷᱤᱠ ᱜᱮᱭᱟ, ᱪᱚᱞᱚ ᱵᱷᱤᱛᱤᱨ ᱵᱚᱞᱚ ᱦᱩᱭ ᱞᱮᱱ ᱜᱮ, ᱪᱮᱫ ᱠᱚᱭ ᱦᱟᱛᱟᱣᱟ ᱧᱮᱞ ᱞᱮᱜᱮ ᱵᱚᱱ ᱟᱵᱚ ᱜᱮ᱾ ᱟᱨᱚ ᱧᱮᱞ ᱢᱮᱥᱮ, ᱦᱟᱱᱟ ᱠᱚᱨᱮ, ᱟᱨᱚ ᱦᱟᱱᱟ ᱫᱷᱟᱨᱮ ᱫᱚ ᱴᱚᱯ ᱢᱮᱱᱟᱜᱼᱟ, ᱦᱟᱱᱟ ᱫᱷᱟᱨᱮ᱾ ᱦᱮᱸ, ᱵᱟᱝ ᱠᱟᱱᱟ, ᱱᱚᱸᱰᱮ ᱫᱚ ᱡᱟᱦᱟᱸ ᱛᱤᱱᱟᱹᱜ ᱢᱮᱱᱟᱜᱼᱟ ᱡᱚᱛᱚ ᱞᱮᱰᱤᱥᱟᱜ ᱠᱟᱱᱟ᱾ ᱟᱫᱚ ᱚᱱᱟ ᱠᱚᱫᱚ ᱪᱮᱫᱟᱜ ᱪᱚ ᱫᱚᱦᱚ ᱠᱟᱫᱟ ᱠᱚ? ᱚᱱᱟ ᱠᱚᱨᱮ ᱫᱚ ᱡᱚᱛᱚ ᱞᱮᱰᱤᱥᱟᱜ ᱠᱟᱱ ᱜᱮᱭᱟ ᱱᱟᱜ᱾ ᱦᱤᱡᱩᱜ ᱢᱮ᱾ ᱚᱠᱟᱭᱱᱟᱢ? ᱴᱷᱤᱠᱚᱜ ᱠᱟᱱᱟ᱾ ᱳᱭ, ᱚᱱᱟ ᱠᱚ ᱵᱟᱝ ᱠᱩᱥᱤᱭᱟᱜ ᱠᱟᱱᱟ, ᱤᱱᱟᱹ ᱠᱚ ᱡᱤᱱᱤᱥ᱾ ᱪᱷᱤ, ᱤᱧ ᱫᱚ ᱱᱚᱣᱟ ᱠᱚᱫᱚᱧ ᱠᱩᱥᱤᱭᱟᱜᱼᱟ, ᱛᱤᱥᱤᱧ ᱠᱩᱥᱤ ᱠᱟᱫᱟ ᱱᱚᱝᱠᱟᱱᱟᱜ? ᱪᱷᱤ ᱱᱟ, ᱪᱮᱫ ᱠᱚᱢ ᱧᱮᱞᱚᱜᱼᱟ ᱞᱟᱹᱭ ᱢᱮᱥᱮ? ᱟᱢ ᱫᱚ ᱥᱴᱮᱡ ᱨᱮ ᱥᱤᱢᱯᱤᱞ ᱥᱤᱢᱯᱤᱞ ᱦᱚᱨᱚᱜ ᱠᱟᱛᱮ ᱨᱟᱠᱟᱵ ᱢᱮᱥᱮ᱾ ᱡᱷᱤᱠ ᱡᱷᱟᱠ ᱡᱷᱤᱠ, ᱡᱚᱛᱚ ᱦᱚᱲᱟᱜ ᱢᱮᱫ ᱟᱹᱲᱤ᱾ ᱡᱤᱵᱚᱱ ᱨᱮᱦᱚᱸ ᱚᱠᱚᱭ ᱦᱚᱸ ᱤᱧ ᱫᱚ ᱪᱤᱠᱤᱢᱤᱠᱤ ᱴᱩᱯ ᱵᱟᱠᱚ ᱦᱚᱨᱚᱜ ᱦᱚᱪᱚᱧᱟ᱾ ᱤᱧᱟᱹᱜ ᱫᱚ ᱪᱮᱫ ᱦᱚᱨᱚᱜ ᱨᱮᱱᱟᱜ ᱥᱚᱠ ᱵᱟᱹᱱᱩᱜ ᱛᱤᱧᱟᱹ? ᱠᱟᱛᱷᱟ ᱫᱚ ᱚᱱᱟ ᱫᱚ ᱵᱟᱝ ᱠᱟᱱᱟ᱾ ᱟᱨ ᱱᱚᱣᱟ ᱫᱚ, ᱱᱚᱣᱟ ᱦᱚᱨᱚᱜ ᱠᱟᱛᱮ ᱫᱚ ᱦᱚᱲᱟᱜ ᱢᱮᱫ ᱜᱮᱛᱚ ᱟᱹᱲᱤ ᱦᱚᱪᱚᱜᱼᱟ, ᱟᱫᱚ ᱠᱚ ᱧᱮᱞ ᱢᱮᱭᱟ ᱪᱤᱠᱟᱹᱛᱮ? ᱠᱟᱛᱷᱟ ᱫᱚ ᱤᱧ ᱫᱚ ᱱᱚᱣᱟ ᱢᱤᱫᱴᱟᱝ ᱤᱧ ᱦᱟᱛᱟᱣᱟ᱾ ᱪᱷᱤ᱾ ᱟᱪᱪᱷᱟ, ᱪᱮᱫ ᱥᱟᱰᱮ ᱠᱟᱱᱟ? ᱟᱞᱟᱝ ᱱᱚᱰᱮ ᱞᱮ ᱦᱮᱡ ᱠᱟᱱ ᱠᱷᱟᱱ ᱱᱤᱛᱚᱜ ᱥᱟᱰᱮ ᱠᱟᱱᱟ᱾ ᱵᱟ, ᱵᱚᱱᱫᱚᱭᱮᱱᱟ᱾ ᱢᱮᱱᱟᱜ ᱠᱤᱱ ᱜᱮᱭᱟ᱾ ᱧᱮᱞ ᱢᱮ᱾ ᱛᱤᱱᱟᱹᱜ ᱪᱮᱦᱨᱟ᱾ ᱤᱥ, ᱞᱟᱡᱟᱣ ᱯᱟᱲᱟ᱾ ᱵᱟᱹᱧ ᱵᱚᱞᱚᱱᱟ, ᱤᱧ ᱫᱚ ᱪᱮᱫ ᱤᱧ ᱵᱚᱞᱚᱱᱟ? ᱦᱮᱸ, ᱵᱚᱞᱚᱱ, ᱵᱚᱞᱚᱱ᱾ ᱫᱤᱫᱤ ᱴᱨᱟᱭᱟᱞ ᱨᱩᱢ ᱨᱮ ᱵᱚᱞᱚ ᱟᱠᱟᱱᱟᱭ᱾ ᱟᱨ ᱯᱮᱭᱟ ᱡᱟᱢᱟᱭ ᱦᱟᱛᱟᱣ ᱠᱟᱫᱟ, ᱦᱮᱸ? ᱤᱥ, ᱟᱹᱰᱤ ᱪᱮᱦᱨᱟᱢ ᱧᱮᱞᱮᱱ ᱫᱚᱭᱟ᱾ ᱱᱚᱜᱼᱚᱭ, ᱱᱚᱜᱼᱚᱭ, ᱱᱚᱜᱼᱚᱭ ᱢᱤᱫᱴᱟᱝ ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱮᱦᱨᱟ ᱤᱭᱟᱹ ᱠᱟᱱᱟ, ᱢᱟᱱᱮ ᱦᱚᱲᱢᱚ ᱨᱮ ᱵᱟᱹᱭᱥᱟᱹᱣ ᱠᱟᱜ ᱢᱮᱭᱟ᱾ ᱟᱨ ᱪᱮᱫ ᱠᱚ ᱞᱟᱹᱭᱟ, ᱵᱟᱹᱧ ᱫᱟᱹᱲ ᱠᱟᱫᱟ, ᱱᱚᱸᱰᱮ ᱜᱤᱧ ᱛᱟᱦᱮᱸ ᱠᱟᱱᱟ᱾ ᱢᱤᱫᱴᱟᱝ ᱚᱱᱮ ᱡᱟᱦᱟᱸᱧ ᱩᱫᱩᱜ ᱟᱯᱮᱭᱟ, ᱟᱨ ᱵᱟᱨᱭᱟ, ᱢᱤᱫᱴᱟᱝ ᱡᱷᱤᱠᱡᱷᱟᱠ ᱡᱷᱤᱠᱡᱷᱟᱠ ᱟᱨ ᱢᱤᱫᱴᱟᱝ ᱦᱟᱛᱟᱣ ᱠᱟᱫᱟ᱾ ᱤᱥ, ᱟᱹᱰᱤ ᱪᱮᱦᱨᱟ ᱟᱨ ᱥᱮᱨᱮᱧ ᱧᱮᱞᱚᱜ ᱠᱟᱱᱟ᱾ ᱚᱱᱟᱭ ᱦᱟᱛᱟᱣ ᱠᱟᱫᱟ᱾ ᱛᱚ ᱫᱮᱠᱷᱤ ᱚᱠᱟᱴᱟᱜ ᱮ ᱠᱩᱥᱤᱭᱟᱜ ᱠᱟᱱᱟᱭ ᱦᱟᱸᱜ, ᱚᱱᱟ ᱠᱚ ᱢᱚᱫᱽᱫᱷᱮ ᱨᱮ᱾ ᱡᱚᱛᱚ ᱫᱚ ᱯᱮᱭᱟ ᱫᱚ ᱦᱟᱸᱜ ᱡᱟᱹᱱᱤᱡ ᱵᱟᱭ ᱦᱟᱛᱟᱣᱟ, ᱵᱟᱨᱭᱟ ᱜᱟᱱᱮ ᱦᱟᱛᱟᱣᱟ ᱦᱚᱭᱛᱳ᱾ ᱯᱚᱭᱥᱟ ᱠᱚᱢ ᱜᱮᱭᱟ ᱞᱟᱹᱭ ᱫᱟᱭ᱾ ᱤᱧᱤᱧ ᱦᱮᱡ ᱞᱮᱱᱠᱷᱟᱱ ᱜᱮ ᱯᱚᱭᱥᱟ ᱠᱚᱢᱚᱜ ᱛᱟᱭᱟ ᱤᱧ ᱫᱤᱫᱤᱭᱟᱜ ᱫᱚ᱾ ᱚᱠᱟᱴᱟᱜ ᱮᱢ ᱠᱩᱥᱤᱭᱟᱜ ᱠᱟᱱᱟ, ᱱᱚᱣᱟᱴᱟᱜ ᱥᱮ ᱱᱤᱝᱠᱟᱹ ᱜᱮ ᱥᱮ ᱟᱨᱚ? ᱱᱚᱣᱟ ᱠᱤᱱ ᱵᱟᱨᱭᱟ ᱜᱤᱧ ᱦᱟᱛᱟᱣ ᱠᱟᱜᱼᱟ, ᱡᱤᱱᱥ ᱫᱚ ᱵᱟᱹᱧ ᱦᱟᱛᱟᱣᱟ, ᱛᱮᱦᱮᱧ ᱫᱚ ᱟᱫᱚ ᱦᱟᱸᱰᱮ ᱫᱚ ᱵᱟᱞᱟᱝ ᱪᱟᱞᱟᱜᱼᱟ᱾ ᱡᱤᱱᱥ ᱫᱚ ᱵᱟᱹᱧ ᱦᱟᱛᱟᱣᱟ, ᱱᱚᱣᱟ ᱛᱮᱜᱮᱧ ᱯᱟᱨᱚᱢᱚᱜᱼᱟ ᱛᱮᱦᱮᱧ ᱫᱚ᱾ ᱴᱷᱤᱠ ᱜᱮᱭᱟ᱾ ᱤᱧ ᱫᱚ ᱠᱤᱱᱛᱩ ᱱᱚᱣᱟ ᱡᱟᱢᱟ ᱫᱚ ᱤᱧ ᱫᱚ ᱪᱮᱫ ᱠᱟ ᱪᱚᱧ ᱧᱮᱞ ᱮᱫᱟ, ᱠᱷᱟᱲᱭᱟ ᱠᱷᱟᱲᱭᱟ ᱜᱮ᱾ ᱧᱮᱞ ᱫᱚ ᱡᱟᱦᱟᱸ ᱞᱮᱠᱟ ᱜᱮ, ᱠᱤᱱᱛᱩ ᱪᱮᱫᱠᱟ ᱥᱮ ᱧᱮᱞᱚᱜᱼᱟ ᱱᱮᱛᱟᱨ ᱢᱟ ᱟᱢ ᱛᱮᱜᱮ᱾ ᱛᱚ ᱤᱧ ᱢᱤᱫᱴᱮᱱ ᱚᱯᱷᱟᱨᱤᱧ ᱧᱟᱢ ᱠᱟᱫᱟ, ᱢᱮᱱ ᱠᱟᱫᱤᱧᱟᱭ ᱟᱢᱟᱜ ᱡᱟᱦᱟᱸ ᱠᱚ ᱞᱟᱹᱠᱛᱤ ᱛᱟᱢ ᱦᱟᱛᱟᱣ ᱢᱮ᱾ ᱛᱚ ᱯᱟᱸᱡᱟᱭᱮᱫᱟᱹᱧ ᱪᱮᱫ ᱤᱧ ᱦᱟᱛᱟᱣᱟ, ᱚᱱᱠᱟ ᱚᱯᱷᱟᱨ ᱧᱟᱢ ᱞᱮᱠᱷᱟᱡ ᱜᱮ ᱵᱟᱹᱧ ᱫᱤᱥᱟᱹᱭᱟ ᱪᱮᱫ ᱤᱧ ᱦᱟᱛᱟᱣᱟ᱾ ᱚᱱᱠᱟ ᱞᱟᱹᱭ ᱞᱮᱠᱷᱟᱱ ᱪᱤᱠᱟᱹᱛᱮ ᱦᱩᱭᱩᱜᱼᱟ? ᱚᱱᱟ ᱠᱚ ᱟᱢ ᱫᱚᱢᱮ ᱠᱚ ᱫᱟᱢᱟ, ᱠᱟᱹᱴᱤᱡ ᱠᱟᱹᱴᱤᱡ ᱫᱚ ᱵᱟᱠᱚ ᱤᱭᱟᱹ ᱫᱟᱲᱮᱭᱟᱜᱼᱟ᱾ ᱦᱮᱸ, ᱟᱹᱰᱤ ᱥᱟᱺᱜᱤᱧ᱾ ᱱᱚᱣᱟ ᱢᱟᱥᱮ ᱢᱤᱫ ᱫᱷᱟᱣ ᱮᱢ ᱚᱡᱚᱜᱟ, ᱱᱚᱣᱟ ᱜᱮ ᱛᱤᱱᱟᱹᱜ ᱠᱚ ᱫᱟᱢ ᱠᱟᱫᱟ? ᱚᱠᱚᱭ ᱱᱟᱭᱟ ᱫᱟᱢ? 129 ᱴᱟᱠᱟ, ᱢᱟᱱᱮ 30 ᱴᱟᱠᱟ, 130 ᱴᱟᱠᱟ ᱢᱟᱱᱮ᱾ ᱛᱟᱦᱞᱮ ᱢᱤᱫ ᱫᱷᱟᱣ ᱮᱢ ᱞᱟᱜᱟᱣᱟ, ᱩᱱᱟᱹᱜ ᱨᱮᱱᱟᱜ ᱤᱧ ᱞᱟᱜᱟᱣᱟ᱾ ᱛᱚᱨᱚᱡ ᱤᱧ ᱞᱟᱜᱟᱣᱟ᱾ ᱮ, ᱥᱚᱛᱛᱤ ᱜᱮ, ᱚᱱᱟ ᱵᱟᱝ, ᱟᱨ ᱱᱮᱛᱟᱨ ᱚᱱᱟ ᱵᱟᱠᱥ ᱠᱚ ᱵᱟᱝ ᱦᱟᱛᱟᱣᱟ? ᱦᱟᱛᱟᱣ ᱢᱮ, ᱤᱧ ᱫᱚ ᱵᱟᱹᱧ ᱦᱟᱛᱟᱣᱟ᱾ ᱠᱟᱹᱴᱤᱡ ᱠᱟᱹᱴᱤᱡ ᱛᱤᱧ ᱦᱟᱛᱟᱣᱟ᱾ ᱛᱚ ᱴᱷᱤᱠ ᱜᱮᱭᱟ, ᱪᱚᱞᱚ ᱮᱠᱟᱞ ᱛᱤᱧ ᱦᱟᱛᱟᱣ ᱞᱮᱜᱮ ᱟᱨᱤᱧ ᱩᱫᱩᱜ ᱟᱯᱮ ᱪᱮᱫ ᱠᱚᱧ ᱦᱟᱛᱟᱣ ᱠᱟᱫᱟ᱾ ᱛᱚ ᱜᱟᱛᱮ ᱠᱚ, ᱧᱮᱞ ᱫᱟᱲᱮᱭᱟᱞᱤᱧ ᱠᱟᱱ ᱜᱮᱭᱟ ᱯᱮ, ᱦᱚᱸᱜᱼᱚᱭ ᱚᱱᱮ ᱦᱟᱛᱟᱣ ᱟᱠᱟᱫ, ᱟᱨ ᱦᱚᱸᱜᱼᱚᱭ ᱮᱠᱫᱚᱢ ᱦᱟᱛᱟᱣ ᱠᱟᱫᱟᱞᱤᱧ, ᱟᱹᱰᱤ ᱜᱟᱱ ᱡᱤᱱᱤᱥ ᱢᱮᱱᱟᱜᱼᱟ᱾ ᱛᱚ ᱴᱷᱤᱠ ᱜᱮᱭᱟ, ᱮ ᱫᱤ, ᱟᱨ ᱛᱷᱚᱲᱟ ᱵᱟᱹᱴᱤ ᱛᱷᱟᱹᱨᱤ ᱜᱟᱥᱟᱣ ᱛᱮᱱᱟᱜ᱾ ᱚᱱᱟ ᱦᱟᱛᱟᱣ ᱠᱟᱛᱮ ᱪᱮᱫ ᱦᱩᱭᱩᱜᱼᱟ? ᱠᱟᱹᱴᱤᱡ ᱠᱟᱹᱴᱤᱡ ᱧᱚᱜ ᱦᱟᱛᱟᱣ ᱢᱮ᱾ ᱦᱮᱸ ᱛᱚ, ᱠᱤᱱᱛᱩ ᱠᱟᱹᱴᱤᱡ ᱠᱟᱹᱴᱤᱡ ᱧᱚᱜ ᱦᱟᱛᱟᱣ ᱢᱮ᱾ ᱵᱟᱝ ᱦᱩᱭᱩᱜᱼᱟ, ᱚᱱᱟ ᱵᱨᱟᱥ ᱛᱮ ᱠᱟᱹᱴᱤᱡ ᱠᱟᱹᱴᱤᱡ ᱧᱚᱜ ᱦᱩᱭᱩᱜ ᱢᱟ᱾ ᱡᱟᱦᱟᱸ ᱜᱮ ᱥᱟᱵ ᱥᱟᱵ ᱛᱮ᱾ ᱪᱚᱝ ᱵᱚᱲᱚ ᱞᱳᱠ ᱵᱚᱲᱚ ᱞᱳᱠ ᱤᱧ ᱟᱹᱭᱠᱟᱹᱣ ᱩᱱᱟᱹᱜ ᱡᱤᱱᱤᱥ᱾ ᱛᱤᱥ ᱡᱮᱧ ᱠᱤᱥᱟᱹᱬᱚᱜᱼᱟ, ᱟᱹᱰᱤ ᱠᱤᱥᱟᱹᱬ ᱵᱮᱱᱟᱜ ᱥᱟᱱᱟᱧ ᱠᱟᱱᱟ, ᱟᱹᱰᱤ ᱠᱤᱥᱟᱹᱬ ᱮᱠᱫᱚᱢ, ᱢᱟᱱᱮ ᱟᱹᱰᱤ ᱪᱮᱨᱦᱟ᱾ ᱵᱟᱲᱟᱭᱟᱹᱧ ᱠᱤᱥᱟᱹᱬ ᱦᱚᱲᱟᱜ ᱢᱚᱱ ᱨᱮ ᱥᱟᱱᱛᱤ ᱵᱟᱹᱱᱩᱜᱼᱟ, ᱠᱤᱱᱛᱩ ᱮᱱᱛᱮ ᱨᱮᱦᱚᱸ ᱢᱟᱱᱮ ᱡᱟᱦᱟᱸ ᱠᱚ ᱤᱧᱟᱹᱜ ᱥᱚᱠ ᱟᱦᱞᱟᱫ ᱠᱚ ᱢᱮᱱᱟᱜ ᱛᱤᱧᱟᱹ, ᱚᱱᱟ ᱠᱚ ᱤᱧ ᱡᱟᱛᱮᱧ ᱯᱩᱨᱟᱹᱣ ᱫᱟᱲᱮᱭᱟᱛᱤᱧ ᱢᱟ᱾ ᱢᱤᱫᱴᱟᱝ ᱵᱚᱲᱚ ᱵᱟᱲᱤᱧ ᱡᱩᱛᱟ, ᱟᱹᱰᱤ ᱪᱮᱨᱦᱟ ᱡᱚᱛᱚ ᱠᱤᱪᱷᱩ ᱦᱩᱭᱩᱜᱼᱟ, ᱤᱧᱟᱹᱜ ᱡᱚᱢ ᱴᱷᱮᱱ ᱟᱞᱟᱫᱟ, ᱜᱤᱛᱤᱡ ᱴᱷᱮᱱ ᱟᱞᱟᱫᱟ, ᱤᱥᱤᱱ ᱴᱷᱮᱱ ᱟᱞᱟᱫᱟ, ᱡᱚᱛᱚ ᱠᱤᱪᱷᱩ ᱜᱮ ᱟᱹᱰᱤ ᱪᱮᱨᱦᱟ᱾ ᱚᱱᱟ ᱠᱚ ᱧᱮᱞ ᱢᱮ, ᱚᱸᱰᱮ ᱵᱟᱹᱱᱩᱜᱼᱟ ᱚᱞ? ᱛᱟᱦᱚᱞᱮ ᱤᱱᱟᱹᱜ ᱜᱮ ᱫᱟᱢ᱾ ᱥᱮᱭᱟ ᱥᱮᱭᱟ ᱜᱤᱧ ᱧᱮᱞ ᱮᱫᱟ ᱚᱱᱟ ᱠᱚ᱾ ᱟᱫᱚ ᱩᱱᱠᱩᱣᱟᱜ ᱛᱮ ᱦᱩᱭᱩᱜ ᱠᱟᱱᱟ ᱪᱮ? ᱤᱧ ᱫᱚ ᱵᱟᱹᱧ ᱪᱟᱞᱟᱜᱼᱟ᱾ ᱛᱟᱦᱞᱮ ᱪᱮᱫᱟᱜ ᱤᱧ ᱠᱤᱨᱤᱧᱟᱢ ᱠᱟᱱᱟ ᱩᱱᱟᱹᱜ ᱡᱤᱱᱤᱥ ᱫᱚ? ᱚ, ᱢᱤᱫᱴᱮᱱ ᱠᱟᱛᱷᱟ, ᱢᱤᱫ ᱦᱚᱲ ᱠᱚᱢᱮᱱᱴ ᱟᱠᱟᱫ ᱛᱟᱦᱮᱸᱜ, ᱤᱧ ᱦᱟᱸᱜ ᱥᱟᱭᱤᱰ ᱨᱤᱧ ᱮᱢᱟᱹᱧ ᱦᱟᱸᱜ, ᱥᱤᱢᱟ ᱥᱚᱨᱮᱱ ᱞᱟᱹᱭ ᱞᱮᱫᱟᱭ ᱡᱮ, "ᱰᱚᱜᱚᱨ ᱫᱤ ᱠᱮᱢᱚᱱ ᱟᱪᱷᱮ?" ᱛᱚ ᱞᱟᱹᱭ ᱢᱮ, ᱠᱮᱢᱚᱱ ᱟᱪᱷᱚ, ᱪᱮᱫ ᱞᱮᱠᱟ ᱢᱮᱱᱟᱢᱟ? ᱟᱹᱰᱤ ᱵᱮᱥ ᱢᱮᱱᱟᱭᱟ, ᱟᱹᱰᱤ ᱵᱷᱟᱜᱮ᱾ ᱤᱧ ᱫᱚ ᱮᱱᱤ ᱴᱟᱭᱤᱢ ᱵᱷᱟᱜᱮᱧ ᱛᱟᱦᱮᱱᱟ, ᱢᱟᱱᱮ আমি সবসময় ভালোই থাকি, খারাপ থাকি না। একে জিজ্ঞেস করো। আমি খারাপ থাকি, হঠাৎ হঠাৎ মাথা ঘুরে যায়, মাথা খারাপ হয়ে যায়। এমনকি মানে কোন টাইমেও আমি ভালো থেকেছি বলবো, আমার ডকুমেন্টস হারিয়ে গেছিলো, সেই টাইমেও আমি ভালো থেকেছি। তার মানে কতটা আমি ভালো থাকতে পারি, ভাবো। ᱚᱱᱟ ᱦᱚᱭᱛᱳ ᱟᱯᱮ ᱥᱟᱞᱟᱜ ᱟᱯᱮ ᱞᱟᱹᱭ ᱵᱟᱝ ᱦᱩᱭ ᱠᱟᱱᱟ, ᱫᱤᱫᱤᱭᱟᱜ ᱡᱟᱦᱟᱸ ᱛᱤᱱᱟᱹᱜ ᱰᱚᱠᱩᱢᱮᱱᱴ ᱛᱟᱦᱮᱸ ᱠᱟᱱᱟ ᱡᱚᱛᱚ ᱟᱫ ᱞᱮᱫᱟᱭ, ᱢᱟᱱᱮ ᱡᱟᱦᱟᱸ ᱯᱷᱟᱭᱤᱞ ᱨᱮ ᱛᱟᱦᱮᱸ ᱠᱟᱱᱟ ᱚᱱᱟ ᱡᱚᱛᱚᱭ ᱟᱫ ᱞᱮᱫ ᱛᱟᱭᱟ᱾ ᱟᱨᱚᱧ ᱧᱟᱢ ᱟᱠᱟᱫᱟ᱾ ᱟᱨᱚ ᱧᱟᱢ ᱫᱚᱭ ᱧᱟᱢ ᱟᱠᱟᱫᱟ᱾ ᱛᱚ ᱩᱱ ᱦᱚᱸ ᱧᱮᱞᱚᱜ ᱠᱟᱱᱟ ᱟᱹᱰᱤ ᱵᱤᱱᱫᱟᱥ, ᱢᱟᱱᱮ ᱯᱷᱳᱱ ᱠᱚᱭ ᱜᱷᱟᱴᱟ ᱵᱟᱲᱟᱭᱮᱫᱟ, ᱵᱷᱤᱰᱤᱭᱳ ᱠᱚ ᱧᱮᱞ ᱵᱟᱲᱟᱭᱮᱫᱟ, ᱢᱟᱱᱮ ᱪᱮᱫ ᱦᱚᱸ ᱵᱟᱝ ᱪᱤᱠᱟᱹᱣ ᱠᱟᱱ ᱞᱮᱠᱟ᱾ ᱤᱧ ᱜᱮ ᱴᱮᱱᱥᱚᱱ ᱤᱧ ᱟᱹᱭᱠᱟᱹᱣ ᱮᱫᱟ ᱡᱮ ᱦᱮᱸ ᱰᱚᱠᱩᱢᱮᱱᱴ ᱟᱫ ᱠᱟᱱ ᱛᱟᱭᱟ, ᱪᱮᱫ ᱦᱩᱭᱩᱜᱼᱟ ᱵᱟᱝ ᱦᱩᱭᱩᱜᱼᱟ, ᱩᱱᱟᱹᱜ ᱦᱟᱱᱛᱮ ᱱᱟᱛᱮ ᱡᱷᱟᱢᱮᱞᱟ, ᱤᱧ ᱜᱤᱧ ᱪᱤᱱᱛᱟᱹᱭᱮᱫᱟ, ᱠᱤᱱᱛᱩ ᱩᱱᱤ ᱫᱚ ᱧᱮᱞᱮ ᱠᱟᱱᱟ ᱵᱤᱱᱫᱟᱥ ᱧᱮᱞᱮ ᱢᱮ᱾ ᱴᱮᱱᱥᱚᱱ ᱠᱟᱛᱮ ᱪᱮᱫ ᱦᱩᱭᱩᱜᱼᱟ? ᱵᱟᱨ ᱫᱤᱱ ᱨᱮᱱᱟᱜ ᱡᱤᱵᱚᱱ ᱛᱚ᱾ ᱛᱟᱦᱞᱮ ᱴᱮᱱᱥᱚᱱ ᱠᱟᱛᱮ ᱮᱱᱛᱮ ᱨᱮᱦᱚᱸ ᱥᱮ, ᱢᱟᱱᱮ ᱡᱟᱦᱟᱸ ᱟᱫ ᱠᱟᱱᱟ ᱦᱳᱭ, ᱚᱱᱟ ᱟᱨᱚ ᱱᱟᱣᱟ ᱠᱟᱨᱛᱮ ᱩᱰᱩᱠ ᱦᱩᱭᱩᱜᱼᱟ, ᱵᱟᱠᱷᱟᱱ ᱡᱟᱦᱟᱸ ᱨᱮᱜᱮ ᱢᱮᱱᱟᱜ ᱟᱠᱟᱫ ᱧᱟᱢᱚᱜ ᱜᱮᱭᱟ᱾ ᱤᱱᱟᱹ ᱛᱚ ᱠᱟᱛᱷᱟ, ᱱᱤᱭᱟᱹ ᱠᱤᱱ ᱵᱟᱨᱭᱟ ᱢᱚᱫᱽᱫᱷᱮ ᱨᱮ ᱰᱚᱠᱩᱢᱮᱱᱴᱥ ᱡᱟᱦᱟᱸ ᱨᱮᱜᱮ ᱛᱟᱦᱮᱱ ᱜᱮᱭᱟ, ᱦᱮᱸ ᱥᱮ? ᱮᱱᱛᱮ ᱨᱮᱦᱚᱸ ᱢᱟᱱᱮ ᱩᱱᱟᱹᱜ ᱛᱤᱞᱮ ᱛᱤᱞᱮ ᱚᱱᱟ ᱠᱚᱫᱚᱢ ᱡᱟᱣᱨᱟ ᱞᱮᱫᱟ ᱥᱮ, ᱚᱱᱟ ᱡᱩᱫᱤ ᱟᱫᱚᱜᱼᱟ᱾ ᱤᱧ ᱥᱟᱢᱟᱱᱱᱚ ᱤᱧᱟᱹᱜ ᱯᱷᱟᱭᱤᱞ ᱨᱮ ᱪᱮᱫ ᱦᱚᱸ ᱚᱱᱠᱟ ᱵᱟᱹᱱᱩᱜ ᱛᱤᱧᱟᱹ, ᱢᱟᱱᱮ ᱢᱮᱱᱟᱜ ᱛᱤᱧᱟᱹ ᱟᱨᱠᱤ ᱤᱧᱟᱹᱜ ᱡᱚᱛᱚ ᱴᱩᱠᱩ ᱯᱟᱲᱦᱟᱣ ᱨᱮᱱᱟᱜ ᱡᱤᱱᱤᱥ ᱠᱚᱜᱮ᱾ ᱟᱢ ᱞᱮᱠᱟ ᱩᱱᱟᱹᱜ ᱮᱱᱮᱡ ᱥᱮᱨᱮᱧ ᱠᱟᱛᱮ ᱥᱟᱨᱴᱤᱯᱷᱤᱠᱮᱴ ᱠᱚᱫᱚ ᱵᱟᱹᱧ ᱧᱟᱢ ᱟᱠᱟᱫᱟ, ᱠᱤᱱᱛᱩ ᱚᱱᱟ ᱯᱟᱲᱦᱟᱣ ᱨᱮᱱᱟᱜ ᱡᱤᱱᱤᱥ ᱠᱚᱜᱮ ᱡᱟᱦᱟᱸ ᱠᱚᱧ ᱧᱟᱢ ᱟᱠᱟᱫᱟ, ᱚᱱᱟ ᱯᱷᱟᱭᱤᱞ ᱤᱧ ᱟᱫ ᱞᱮᱠᱷᱟᱱ ᱜᱮ ᱤᱧ ᱢᱟᱛᱚ ᱯᱩᱨᱟᱹ ᱫᱚᱢ ᱟᱴᱠᱮ ᱡᱟᱭ, ᱚᱱᱠᱟᱧ ᱟᱹᱭᱠᱟᱹᱣᱟ᱾ ᱡᱟᱦᱟᱸ ᱛᱤᱱ ᱢᱟᱨᱟᱝ ᱯᱨᱚᱵᱞᱮᱢ ᱜᱮ ᱦᱩᱭ ᱦᱚᱪᱚᱱ, ᱵᱚᱦᱚᱜ ᱴᱷᱟᱱᱰᱟ ᱫᱚᱦᱚ ᱠᱟᱛᱮ ᱚᱱᱟ ᱨᱮᱱᱟᱜ ᱥᱚᱞᱤᱭᱩᱥᱚᱱ ᱩᱰᱩᱠ ᱩᱪᱤᱛ, ᱢᱟᱱᱮ ᱚᱠᱟ ᱞᱮᱠᱟᱛᱮ ᱩᱰᱩᱠᱚᱜ ᱜᱟᱱᱚᱜᱼᱟ᱾ ᱢᱤᱫᱴᱟᱝ ᱨᱟᱥᱛᱟ ᱵᱚᱱᱫᱚ ᱞᱮᱠᱷᱟᱱ ᱢᱤᱫᱴᱟᱝ ᱫᱚ ᱠᱷᱩᱞᱟᱹᱣ ᱛᱟᱦᱮᱱ ᱜᱮᱭᱟ᱾ ᱛᱚ ᱱᱩᱭ ᱦᱚᱸ ᱚᱱᱟᱜᱤᱧ ᱢᱮᱛᱟᱭᱟ ᱥᱟᱨᱟ ᱜᱷᱟᱹᱲᱤᱡ, ᱵᱟᱭ ᱟᱸᱡᱚᱢᱟ ᱤᱧᱟᱹᱜ ᱠᱟᱛᱷᱟ᱾ ᱫᱚ ᱵᱟᱝ, ᱤᱧ ᱫᱚ ᱡᱩᱫᱤ ᱡᱟᱦᱟᱱᱟᱜ ᱴᱮᱱᱥᱚᱱ ᱤᱧ ᱟᱹᱭᱠᱟᱹᱣᱟ, ᱤᱧ ᱫᱚ ᱟᱫᱚ ᱩᱱ ᱫᱚ ᱠᱷᱟᱹᱞᱤ ᱨᱟᱜ ᱜᱮ ᱞᱟᱦᱟᱜ ᱛᱤᱧᱟᱹ, ᱪᱮᱫ ᱤᱧ ᱪᱤᱠᱟᱹᱭᱟ ᱵᱟᱹᱧ ᱪᱤᱠᱟᱹᱭᱟ, ᱩᱱ ᱫᱚ ᱢᱤᱫᱴᱟᱝ ᱡᱤᱱᱤᱥ ᱜᱮ ᱦᱮᱡ ᱤᱧᱟ, ᱢᱚᱨᱮ ᱡᱟᱭ, ᱵᱩᱡᱷᱟᱹᱣ, ᱥᱚᱢᱚᱥᱥᱟ ᱥᱚᱢᱟᱫᱷᱟᱱ᱾ ᱛᱚ ᱡᱤᱱᱤᱥ ᱞᱤᱧ ᱦᱟᱛᱟᱣ ᱠᱮᱫᱟ, ᱟᱨ ᱵᱤᱞ, ᱚᱠᱟᱭᱱᱟ ᱵᱤᱞ? ᱚᱠᱟᱨᱮ? ᱱᱚᱜᱼᱚᱭ ᱛᱚᱨᱟ, ᱱᱚᱜᱼᱚᱭ, ᱱᱚᱜᱼᱚᱭ᱾ ᱩᱱᱟᱹᱜ ᱢᱟᱨᱟᱝ ᱢᱮᱱᱟᱜ ᱜᱮᱭᱟ ᱟᱨᱦᱚᱸ, ᱪᱟᱵᱟᱭᱮᱱᱟ᱾ ᱢᱟᱱᱮ ᱯᱨᱟᱭ 4000 ᱴᱟᱠᱟ ᱜᱟᱱ ᱨᱮᱱᱟᱜ ᱞᱤᱧ ᱦᱟᱛᱟᱣ ᱠᱮᱫᱟ ᱟᱨᱠᱤ᱾ ᱤᱧ ᱜᱮ ᱡᱟᱹᱥᱛᱤᱧ ᱦᱟᱛᱟᱣ ᱠᱟᱫᱟ, ᱤᱧᱟᱹᱜ ᱡᱤᱱᱤᱥ ᱜᱮ ᱡᱟᱹᱥᱛᱤ ᱢᱮᱱᱟᱜ ᱛᱤᱧᱟᱹ᱾ ᱛᱚ ᱡᱟᱠ ᱜᱮ ᱦᱟᱛᱟᱣ ᱦᱩᱭ ᱠᱤᱫᱟᱹᱧ, ᱢᱟᱱᱮ ᱡᱟᱦᱟᱸ ᱠᱚ ᱫᱚᱨᱠᱟᱨ ᱛᱟᱦᱮᱸ ᱠᱟᱱ ᱛᱤᱧᱟᱹ, ᱮᱴᱟᱜᱟᱜ ᱫᱚ ᱵᱟᱝ, ᱡᱚᱢ ᱡᱤᱱᱤᱥ ᱛᱤᱧ ᱦᱟᱛᱟᱣ ᱠᱟᱹᱫᱟᱹᱧ᱾ ᱫᱤᱱ ᱠᱮ ᱫᱤᱱᱤᱧ ᱯᱟᱛᱞᱟ ᱪᱟᱞᱟᱜ ᱠᱟᱱᱟ, ᱫᱤᱫᱤ ᱫᱚ ᱫᱤᱱ ᱠᱮ ᱫᱤᱱᱮ ᱢᱚᱴᱟ ᱪᱟᱞᱟᱜ ᱠᱟᱱᱟᱭ, ᱛᱚ ᱚᱱᱟ ᱦᱚᱛᱮᱡ ᱛᱮᱜᱮ ᱠᱟᱹᱴᱤᱡ ᱡᱚᱢ ᱫᱚᱨᱠᱟᱨ ᱛᱤᱧ ᱤᱧᱟᱹᱜ᱾ ᱛᱚ ᱜᱟᱛᱮ, ᱯᱷᱟᱭᱱᱟᱞᱤ ᱱᱚᱜᱼᱚᱭ ᱥᱴᱮᱡᱽ ᱴᱷᱮᱱ ᱥᱮᱴᱮᱨ ᱦᱩᱭ ᱠᱟᱱᱟ᱾ ᱫᱚᱢᱮ ᱫᱮᱨᱤ ᱠᱟᱛᱮ ᱫᱚ ᱵᱟᱝ ᱥᱮᱴᱮᱨ ᱦᱩᱭ ᱠᱟᱱᱟ, ᱱᱤᱛᱚᱜ ᱜᱮ ᱠᱷᱟᱱᱮᱠ ᱢᱟᱲᱟᱝ ᱜᱮ ᱥᱮᱴᱮᱨ ᱦᱩᱭ ᱠᱟᱱᱟ, ᱮᱠᱫᱚᱢ ᱴᱷᱤᱠ ᱴᱷᱟᱠ ᱴᱟᱭᱤᱢ ᱨᱮᱜᱮ᱾ ᱟᱛᱳ ᱨᱮᱱ ᱠᱩᱲᱤ ᱜᱤᱫᱽᱨᱟᱹ ᱠᱚᱠᱚ ᱮᱱᱮᱡ ᱵᱟᱲᱟᱭ ᱫᱟᱠᱚ᱾ ᱟᱨ ᱪᱮᱫ ᱠᱚ ᱞᱟᱹᱭᱟ, ᱢᱤᱫᱴᱮᱱ ᱛᱟᱞᱟᱨᱮ ᱯᱤᱝᱠ ᱯᱤᱝᱠ ᱡᱟᱢᱟ ᱦᱚᱨᱚᱜ, ᱥᱟᱹᱲᱤ ᱵᱟᱸᱫᱮ ᱠᱟᱛᱮ, ᱩᱱᱤ ᱫᱚ ᱟᱹᱰᱤ ᱪᱮᱦᱨᱟ ᱜᱮ ᱮᱱᱮᱡ ᱛᱟᱭ, ᱦᱚᱲᱢᱚ ᱠᱚ ᱟᱹᱰᱤ ᱪᱮᱦᱨᱟ ᱞᱟᱲᱟᱣ ᱵᱟᱲᱟᱭᱮᱫ ᱛᱟᱭ ᱛᱟᱦᱮᱸᱫ᱾ ᱛᱚ ᱡᱟᱠ ᱜᱮ, ᱤᱧ ᱫᱚ ᱥᱮᱨᱮᱧ ᱪᱮᱛᱟᱱ ᱨᱮ ᱩᱱᱟᱹᱜ ᱫᱚ ᱴᱟᱱ ᱵᱟᱹᱱᱩᱜ ᱛᱤᱧᱟᱹ, ᱠᱤᱱᱛᱩ ᱮᱱᱮᱡ ᱪᱮᱛᱟᱱ ᱫᱚ ᱮᱠᱴᱩ ᱡᱟᱹᱥᱛᱤ ᱜᱮ ᱴᱟᱱ ᱢᱮᱱᱟᱜ ᱛᱤᱧᱟᱹ᱾ ᱢᱟᱱᱮ ᱤᱧ ᱫᱟᱲᱮᱭᱟᱜ ᱵᱟᱹᱧ ᱫᱟᱲᱮᱭᱟᱜ, ᱤᱧ ᱫᱚ ᱮᱱᱮᱡ ᱜᱤᱧ ᱠᱩᱥᱤᱭᱟᱜᱼᱟ, ᱥᱮᱨᱮᱧ ᱫᱚ ᱩᱱᱟᱹᱜ ᱵᱟᱹᱧ ᱠᱩᱥᱤᱭᱟᱜᱼᱟ᱾ ᱛᱚ ᱪᱚᱞᱚ, ᱧᱮᱞ ᱥᱟᱸᱜᱮ ᱞᱮᱜᱮ ᱵᱚᱱ ᱡᱚᱛᱚ ᱦᱚᱲ ᱛᱮᱜᱮ᱾ ᱦᱮᱡ ᱮᱱᱟ ᱛᱚᱨ ᱵᱟᱝ, ᱟᱨ ᱱᱚᱜᱼᱚᱭ ᱮᱠᱫᱚᱢ ᱪᱷᱚᱵᱤ ᱛᱩᱞᱟᱹᱣ ᱥᱴᱟᱨᱴ ᱟᱠᱟᱱᱟ᱾ ᱛᱤᱱᱟᱹᱜ ᱜᱷᱟᱹᱲᱤᱡ ᱯᱨᱳᱜᱨᱟᱢ ᱪᱟᱞᱟᱜᱼᱟ, ᱩᱱ ᱜᱷᱟᱹᱲᱤᱡ ᱱᱚᱝᱠᱟ ᱪᱷᱚᱵᱤ ᱛᱩᱞᱟᱹᱣ ᱪᱟᱞᱟᱜ ᱜᱮᱭᱟ᱾ ᱟᱨ ᱤᱧ ᱫᱚ ᱦᱟᱸᱜ ᱫᱚᱢᱮᱧ ᱟᱥᱠᱮᱛᱚᱜ ᱟᱹᱧ ᱦᱟᱸᱜ ᱮᱠᱫᱚᱢ᱾ ᱥᱤᱢᱟ ᱫᱤ ᱫᱚ ᱵᱚᱦᱚᱜ ᱦᱟᱹᱥᱩ ᱟᱨ ᱨᱩᱣᱟᱹ ᱧᱟᱢ ᱠᱟᱫᱮᱭᱟ, ᱟᱨ ᱛᱮ ᱵᱚᱦᱚᱜ ᱠᱚᱧ ᱞᱤᱱ ᱵᱟᱲᱟ ᱠᱟᱛᱟᱭ ᱠᱟᱱᱟ᱾ ᱠᱟᱹᱴᱤᱡ ᱡᱩᱫᱤ ᱵᱷᱟᱜᱮ ᱵᱩᱡᱽ ᱠᱷᱟᱡ ᱫᱚ ᱤᱱᱟᱹᱜ ᱛᱮ᱾ ᱮᱵᱷᱮᱱ, ᱤᱧ ᱵᱚᱱᱟᱜ ᱪᱮᱱᱮᱞ ᱨᱮ ᱠᱟᱹᱴᱤᱡ ᱦᱟᱭ ᱦᱮᱞᱳ ᱠᱚ ᱢᱮ᱾ ᱦᱟᱭ, ᱜᱩᱰ ᱢᱚᱨᱱᱤᱝ, ᱱᱚᱜᱼᱚᱭ ᱯᱮ ᱧᱮᱞ ᱧᱟᱢᱮᱫ ᱫᱚ᱾ ᱵᱟᱹᱵᱩ ᱫᱚ? ᱚᱥᱤᱢᱟ ᱫᱚ ᱨᱩᱣᱟᱹᱜ ᱠᱟᱱᱟᱭ ᱛᱚ᱾ ᱢᱟ, ᱞᱟᱹᱭᱟᱹᱧ ᱠᱟᱱᱟ ᱯᱮ ᱥᱮ ᱵᱟᱝ? ᱚᱠᱚᱭ ᱤᱭᱟᱹ? ᱦᱮᱸ ᱛᱚ, ᱢᱟ ᱫᱤᱥᱟᱹ ᱠᱟᱛᱮ ᱦᱟᱸᱜ᱾ ᱚᱱᱟ ᱠᱚ ᱢᱩᱪᱟᱹᱫ ᱠᱟᱛᱮ ᱟᱨᱦᱚᱸ ᱱᱚᱣᱟ ᱥᱩᱵᱤᱫᱷᱟ ᱛᱮ ᱥᱮᱨᱮᱧ ᱟᱯᱮ ᱞᱟᱹᱜᱤᱫ᱾ ᱱᱚᱣᱟ ᱥᱩᱵᱤᱫᱷᱟ ᱛᱮ᱾ ᱥᱟᱱᱟᱢ ᱠᱚᱜᱮ ᱡᱚᱦᱟᱨ᱾ ᱛᱚ ᱟᱨ ᱯᱨᱳᱜᱨᱟᱢ ᱪᱟᱵᱟ, ᱟᱨ ᱱᱤᱛᱚᱜ ᱫᱚ ᱨᱩᱣᱟᱹᱲ ᱠᱟᱱᱟᱞᱮ᱾ ᱟᱨ ᱱᱚᱜᱼᱚᱭ ᱤᱧ ᱫᱤᱫᱤ ᱡᱷᱤᱠᱡᱷᱟᱠ ᱡᱷᱤᱠᱡᱷᱟᱠ ᱡᱟᱢᱟᱭ ᱦᱚᱨᱚᱜ ᱠᱟᱫᱟ ᱮᱠᱫᱚᱢ᱾ ᱡᱟᱦᱟᱸ ᱡᱟᱢᱟ ᱤᱧ ᱵᱤᱥᱟᱞ ᱨᱤᱧ ᱧᱮᱞ ᱞᱮᱫᱟ, ᱢᱟᱱᱮ ᱠᱚᱭᱚᱜ ᱠᱟᱛᱮ ᱤᱧ ᱜᱤᱧ ᱞᱟᱹᱭ ᱞᱮᱫᱟ ᱡᱮ ᱱᱚᱣᱟ ᱡᱟᱢᱟ ᱫᱚ ᱚᱠᱚᱭ ᱠᱚ ᱦᱟᱛᱟᱣ ᱠᱟᱫᱟ ᱱᱩᱱᱟᱹᱜ ᱡᱷᱤᱠᱤᱢᱤᱠᱤ ᱡᱷᱤᱠᱤᱢᱤᱠᱤ ᱫᱚ? ᱟᱨ ᱟᱡ ᱫᱤᱫᱤ ᱜᱮ ᱦᱟᱛᱟᱣ ᱠᱟᱫᱟᱭ᱾ ᱢᱟᱱᱮ ᱪᱮᱫ, ᱢᱟᱱᱮ ᱱᱩᱱᱟᱹᱜ ᱮᱴᱟ ᱵᱮᱡᱡᱚᱛᱤ, ᱪᱮᱫ ᱤᱧ ᱞᱟᱹᱭᱟ, ᱱᱚᱣᱟ ᱠᱷᱚᱱᱟᱜ ᱪᱮᱫ ᱦᱩᱭ ᱫᱟᱲᱮᱭᱟᱜᱼᱟ? ᱛᱚ ᱱᱚᱣᱟ ᱫᱚ ᱟᱨ ᱮᱢᱱᱤ ᱫᱚ ᱵᱟᱹᱧ ᱦᱚᱨᱚᱜᱟ, ᱯᱨᱳᱜᱨᱟᱢ ᱞᱟᱹᱜᱤᱫ᱾ ᱱᱚᱣᱟ ᱫᱚ ᱯᱨᱳᱜᱨᱟᱢ ᱠᱚᱨᱮ ᱧᱮᱞ ᱫᱟᱢ ᱛᱤᱱᱟᱹᱜ ᱢᱚᱡᱽ ᱧᱮᱞᱚᱜ ᱠᱟᱱᱟ, ᱪᱤᱠᱤ ᱢᱤᱠᱤ ᱴᱩᱢᱠᱟ᱾ ᱛᱚ ᱡᱟᱜᱮ ᱱᱤᱛᱚᱜ ᱫᱚ ᱨᱩᱣᱟᱹᱲ ᱠᱟᱱᱟᱞᱮ, ᱟᱨ ᱫᱤᱫᱤ ᱦᱚᱸ ᱯᱨᱚᱪᱚᱱᱰᱚ ᱵᱚᱦᱚᱜ ᱦᱟᱹᱥᱩ ᱧᱟᱢ ᱠᱟᱫᱮᱭᱟ, ᱟᱨ ᱤᱧ ᱦᱚᱸ ᱯᱨᱚᱪᱚᱱᱰᱚ ᱵᱚᱦᱚᱜ ᱦᱟᱹᱥᱩ ᱧᱟᱢ ᱠᱟᱫᱤᱧᱟ᱾ ᱪᱮᱫᱟᱜ ᱧᱟᱢ ᱠᱟᱫᱤᱧᱟ ᱵᱟᱹᱧ ᱵᱟᱲᱟᱭᱟ᱾ ᱟᱨ ᱛᱮᱦᱮᱧ ᱢᱤᱫᱴᱮᱡ ᱡᱤᱱᱤᱥ ᱤᱧ ᱧᱮᱞ ᱠᱮᱫᱟ, ᱱᱤᱭᱟᱹ ᱞᱟᱦᱟ ᱫᱚ ᱚᱱᱠᱟ ᱵᱷᱟᱵᱮ, ᱢᱟᱱᱮ ᱞᱟᱛᱟᱨ ᱠᱷᱚᱱᱟᱜ ᱛᱚ ᱯᱨᱳᱜᱨᱟᱢ ᱠᱚ ᱵᱟᱹᱧ ᱧᱮᱞ ᱵᱟᱲᱟ ᱟᱠᱟᱫ ᱛᱟᱦᱮᱸᱧ, ᱛᱮᱦᱮᱧ ᱧᱮᱞ ᱞᱮᱫ ᱛᱟᱦᱮᱸᱧ ᱟᱨᱠᱤ᱾ ᱚᱸᱰᱮ ᱥᱟᱭᱤᱰ ᱯᱨᱳᱜᱨᱟᱢ ᱧᱮᱞ ᱦᱚᱸ ᱟᱹᱰᱤ ᱠᱚᱥᱴᱚ᱾ ᱦᱮᱸ, ᱯᱨᱳᱜᱨᱟᱢ ᱧᱮᱞ ᱦᱚᱸ ᱟᱹᱰᱤ ᱠᱚᱥᱴᱚ ᱜᱮᱭᱟ᱾ ᱡᱟᱦᱟᱸᱭ ᱠᱚ ᱯᱨᱳᱜᱨᱟᱢ ᱧᱮᱞ ᱠᱚ ᱪᱟᱞᱟᱜ ᱟᱠᱚ, ᱩᱱᱠᱩ ᱦᱚᱸ ᱟᱹᱰᱤ ᱠᱚᱥᱴᱚ ᱠᱟᱛᱮ ᱠᱚ ᱧᱮᱞᱟ, ᱠᱟᱨᱚᱱ ᱩᱱ ᱜᱷᱟᱹᱲᱤᱡ ᱱᱚᱝᱠᱟ ᱠᱟᱛᱮ ᱥᱴᱮᱡᱽ ᱥᱮᱫ ᱠᱚᱭᱚᱜ ᱠᱟᱜ, ᱢᱟᱱᱮ ᱯᱩᱨᱟᱹ ᱮᱠᱫᱚᱢ ᱡᱟ ᱠᱚ ᱫᱩᱲᱩᱵ ᱠᱚᱜᱼᱟ, ᱢᱟᱱᱮ ᱡᱟ ᱯᱨᱳᱜᱨᱟᱢ ᱮᱦᱚᱵ ᱠᱚᱜᱼᱟ, ᱮᱠᱫᱚᱢ ᱩᱱ ᱱᱚᱝᱠᱟ ᱠᱟᱛᱮ ᱜᱮᱠᱚ ᱛᱟᱦᱮᱱᱟᱠᱚ᱾ ᱛᱟᱦᱚᱞᱮ ᱩᱱᱠᱩ ᱪᱮᱫ ᱚᱵᱚᱥᱛᱷᱟ ᱦᱩᱭᱩᱜ ᱛᱟᱠᱚᱣᱟ? ᱤᱧ ᱫᱚ ᱱᱟᱥᱮᱱᱟᱜ ᱢᱤᱫ ᱜᱷᱟᱹᱲᱤᱡ ᱵᱟᱨᱭᱟ ᱥᱮ ᱯᱮᱭᱟ ᱥᱮᱨᱮᱧ ᱱᱚᱝᱠᱟ ᱠᱟᱛᱮᱧ ᱧᱮᱞ ᱠᱟᱫᱟ, ᱤᱱᱟᱹ ᱛᱮᱜᱮ ᱵᱚᱦᱚᱜ ᱦᱟᱹᱥᱩ ᱮᱦᱚᱵ ᱠᱟᱫᱤᱧᱟ᱾ ᱟᱨ ᱪᱮᱫᱟᱜ ᱪᱮᱫ ᱤᱧ ᱞᱟᱹᱭᱟ? ᱵᱚᱦᱚᱜ ᱦᱟᱹᱥᱩ ᱮᱦᱚᱵ ᱮᱱ ᱛᱤᱧᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱞᱟᱭᱤᱴ ᱦᱚᱛᱮᱡ ᱛᱮ ᱚᱱᱠᱟ ᱟᱹᱰᱤ ᱥᱚᱢᱚᱭ ᱚᱱᱠᱟ ᱦᱩᱭᱩᱜᱼᱟ᱾ ᱤᱧ ᱦᱚᱸ ᱛᱚ ᱢᱮᱫ ᱨᱮ ᱞᱟᱭᱤᱴ ᱞᱟᱜᱟᱣᱤᱧ ᱠᱷᱟᱱ ᱜᱮ ᱵᱚᱦᱚᱜ ᱦᱟᱹᱥᱩ ᱰᱷᱮᱨᱚᱜ ᱠᱟᱱ ᱛᱤᱧᱟ᱾ ᱛᱟᱦᱚᱞᱮ ᱦᱩᱭ ᱠᱟᱱᱟ, ᱢᱟ ᱞᱚᱜᱚᱱ ᱞᱟᱭᱤᱴ ᱚᱯᱷ ᱢᱮ᱾ ᱛᱚ ᱴᱷᱤᱠ ᱜᱮᱭᱟ, ᱛᱟᱦᱚᱞᱮ ᱪᱚᱞᱚ ᱮᱠᱟᱞ ᱛᱮ ᱚᱲᱟᱜ ᱪᱟᱞᱟᱣ ᱛᱮ ᱧᱟᱯᱟᱢ ᱦᱩᱭᱩᱜᱼᱟ᱾ ᱱᱤᱛᱚᱜ ᱫᱚ ᱮᱠᱫᱚᱢ ᱡᱟᱹᱯᱤᱫ ᱤᱫᱤᱭᱟᱞᱤᱧ ᱟᱨ ᱠᱟᱹᱴᱤᱡ ᱨᱮᱥᱴ, ᱦᱚᱲᱢᱚ ᱨᱮᱥᱴ ᱞᱤᱧ ᱮᱢᱟᱜᱼᱟ ᱞᱤᱧ᱾ ᱛᱚ ᱴᱷᱤᱠ ᱜᱮᱭᱟ ᱛᱟᱦᱚᱞᱮ᱾ ᱥᱟᱱᱟᱢ ᱠᱚᱜᱮ ᱥᱟᱹᱜᱩᱱ ᱥᱮᱛᱟᱜ᱾ ᱦᱚᱞᱟ ᱫᱚ ᱟᱹᱰᱤ ᱫᱮᱨᱤ ᱠᱟᱛᱮ ᱚᱲᱟᱜ ᱞᱤᱧ ᱨᱩᱣᱟᱹᱲ ᱮᱱᱟ ᱦᱚᱛᱮᱡ ᱛᱮ ᱵᱷᱤᱰᱤᱭᱳ ᱵᱟᱹᱧ ᱠᱚᱱᱴᱤᱱᱤᱭᱩ ᱫᱟᱲᱮ ᱠᱟᱫᱟ᱾ ᱚᱲᱟᱜ ᱦᱤᱡᱩᱜ ᱦᱤᱡᱩᱜ ᱛᱮᱜᱮ ᱯᱨᱟᱭ 2:30 3ᱴᱟ ᱜᱟᱱ ᱵᱟᱡᱟᱣ ᱮᱱᱟ᱾ ᱦᱮᱡ ᱠᱟᱛᱮ ᱯᱷᱨᱮᱥ ᱵᱟᱲᱟ ᱠᱟᱛᱮ ᱟᱫᱚ ᱛᱟᱲᱟᱛᱟᱲᱤ ᱡᱟᱹᱯᱤᱫ ᱨᱮᱱᱟᱜ ᱜᱮ ᱠᱩᱨᱩᱢᱩᱴᱩ ᱠᱟᱫ ᱛᱟᱦᱮᱸᱫ ᱞᱤᱧ᱾ ᱟᱨ ᱛᱮᱦᱮᱧ ᱫᱚ ᱯᱨᱟᱭ 9:30ᱴᱟ ᱥᱮᱫ ᱵᱮᱨᱮᱫ ᱦᱩᱭ ᱠᱟᱱᱟ᱾ ᱟᱨ ᱤᱧ ᱫᱚ ᱱᱤᱛᱚᱜ ᱫᱚ ᱦᱳᱥᱴᱮᱞ ᱤᱧ ᱪᱟᱞᱟᱜ ᱠᱟᱱᱟ᱾ ᱫᱤᱫᱤ ᱢᱤᱫᱴᱟᱝ ᱯᱟᱨᱴ ᱴᱟᱭᱤᱢ ᱡᱚᱵ ᱞᱮᱠᱟ ᱡᱟᱦᱟᱸᱭ ᱠᱚᱨᱟᱣ ᱮᱫᱟ ᱟᱨᱠᱤ ᱟᱯᱟᱛᱚᱛᱚ, ᱚᱸᱰᱮ ᱚᱱᱟ ᱚᱯᱷᱤᱥ ᱨᱮᱱᱟᱜ ᱜᱮ ᱢᱤᱫᱴᱟᱝ ᱜᱟᱹᱰᱤ, ᱩᱱᱠᱩ ᱚᱱᱟ ᱜᱟᱹᱰᱤ ᱛᱮᱜᱮ ᱠᱚ ᱤᱫᱤ ᱦᱚᱴᱚ ᱠᱟᱹᱧ ᱠᱟᱱᱟ ᱵᱳᱞᱯᱩᱨ᱾ ᱛᱚ ᱫᱚᱢᱮ ᱥᱟᱺᱜᱤᱧ ᱫᱚ ᱵᱟᱝ ᱥᱟᱺᱜᱤᱧᱟ ᱟᱨᱠᱤ ᱦᱳᱥᱴᱮᱞ ᱫᱚ ᱚᱸᱰᱮ ᱠᱷᱚᱱᱟᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱨ ᱱᱚᱛᱮ ᱫᱚ ᱛᱤᱱᱟᱹᱜ ᱪᱟᱥᱵᱟᱥ ᱞᱟᱜᱟᱣ ᱠᱟᱱᱟ, ᱠᱤᱱᱛᱩ ᱟᱞᱮ ᱚᱱᱛᱮ ᱢᱟᱱᱮ ᱯᱩᱨᱩᱞᱤᱭᱟᱹ ᱚᱱᱛᱮ ᱫᱚ ᱪᱟᱥᱵᱟᱥ ᱛᱚ ᱫᱩᱨᱮᱨ ᱠᱟᱛᱷᱟ, ᱢᱟᱱᱮ ᱫᱟᱜ ᱜᱮ ᱵᱟᱹᱱᱩᱜᱼᱟ, ᱛᱚ ᱪᱟᱥ ᱟᱢ ᱪᱤᱠᱟᱹᱛᱮ? ᱢᱟᱧ ᱯᱷᱳᱱ ᱟᱫᱮ ᱛᱟᱦᱮᱸᱫ, ᱩᱱᱤ ᱢᱟᱭ ᱞᱟᱹᱭᱫᱟ ᱡᱮ ᱫᱟᱜ ᱨᱮᱱᱟᱜ ᱫᱚ ᱦᱚᱸ ᱵᱟᱝ ᱧᱮᱧᱟᱢᱚᱜ ᱠᱟᱱᱟ, ᱛᱚ ᱪᱤᱠᱟᱹᱛᱮᱢ ᱪᱟᱥᱟ? ᱛᱚ ᱡᱟᱜᱮ ᱪᱚᱞᱚ ᱮᱠᱟᱞᱛᱮ ᱨᱩᱢ ᱪᱟᱞᱟᱣ ᱠᱟᱛᱮ ᱧᱟᱯᱟᱢ ᱦᱩᱭᱩᱜᱼᱟ᱾ ᱛᱚ ᱜᱟᱛᱮ ᱠᱚ, ᱨᱩᱢᱤᱧ ᱦᱮᱡ ᱟᱠᱟᱱᱟ ᱟᱨ ᱡᱚᱛᱚ ᱠᱤᱪᱷᱩ ᱥᱟᱹᱛ ᱟᱠᱟᱱᱟᱹᱧ, ᱢᱟᱱᱮ ᱛᱩᱯᱩᱭᱱᱟᱹᱧ, ᱡᱚᱛᱚ ᱡᱤᱱᱤᱥ ᱠᱚᱧ ᱠᱟᱪᱟᱣ ᱠᱮᱫᱟ, ᱟᱹᱰᱤ ᱜᱟᱱ ᱡᱤᱱᱤᱥ ᱤᱧ ᱠᱟᱪᱟᱣ ᱠᱟᱫᱟ᱾ ᱟᱨ ᱦᱚᱞᱟᱧ ᱞᱟᱹᱭᱟᱫ ᱯᱮ ᱛᱟᱦᱮᱸᱧ ᱩᱫᱩᱜ, ᱛᱚ ᱩᱫᱩᱜ ᱵᱟᱝ ᱦᱩᱭ ᱠᱟᱱᱟ᱾ ᱚᱸᱰᱮ ᱠᱮᱥ ᱠᱟᱣᱩᱱᱴᱟᱨ, ᱚᱸᱰᱮ ᱠᱚ ᱞᱟᱹᱭ ᱫᱟᱠᱚ ᱡᱮ ᱱᱚᱸᱰᱮ ᱫᱚ ᱵᱷᱤᱰᱤᱭᱳ ᱢᱟᱱᱟ ᱜᱮᱭᱟ, ᱛᱚ ᱵᱟᱹᱧ ᱩᱫᱩᱜ ᱫᱟᱲᱮ ᱟᱠᱟᱫ ᱯᱮᱭᱟ᱾ ᱟᱨ ᱚᱱᱟ ᱠᱚ ᱡᱚᱠᱷᱚᱱ ᱞᱤᱧ ᱵᱟᱜᱟᱣ ᱠᱮᱫᱟ, ᱩᱱ ᱦᱚᱸ ᱢᱟᱱᱮ ᱩᱱ ᱫᱚ ᱴᱟᱭᱤᱢ ᱵᱟᱹᱧ ᱧᱟᱢ ᱞᱮᱫᱟ ᱵᱷᱤᱰᱤᱭᱳ ᱠᱚᱨᱟᱣ ᱨᱮᱱᱟᱜ, ᱠᱟᱨᱚᱱ ᱫᱮᱨᱤ ᱠᱟᱱ ᱛᱟᱦᱮᱸᱫ, ᱢᱟᱱᱮ ᱴᱟᱭᱤᱢ ᱦᱩᱭ ᱠᱟᱱ ᱛᱟᱦᱮᱸᱫ, ᱛᱚ ᱫᱤᱫᱤ ᱞᱟᱹᱭᱫᱟ ᱛᱟᱲᱟᱛᱟᱲᱤ ᱪᱟᱞᱟᱣ ᱦᱩᱭᱩᱜᱼᱟ, ᱵᱟᱠᱷᱟᱱ ᱚᱸᱰᱮ ᱵᱟᱞᱟᱝ ᱥᱮᱴᱮᱨ ᱫᱟᱲᱮᱭᱟᱜᱼᱟ ᱛᱟᱲᱟᱛᱟᱲᱤ᱾ ᱛᱚ ᱚᱱᱟ ᱦᱚᱛᱮᱡ ᱛᱮ ᱵᱟᱹᱧ ᱠᱚᱨᱟᱣ ᱠᱟᱫᱟ᱾ ᱟᱨ ᱱᱤᱛᱚᱜ ᱤᱧ ᱩᱫᱩᱜ ᱟᱯᱮ ᱠᱟᱱᱟ, ᱡᱚᱛᱚ ᱫᱚ ᱤᱧ ᱴᱷᱮᱱ ᱵᱟᱹᱱᱩᱜᱼᱟ, ᱠᱤᱱᱛᱩ ᱡᱚᱛᱚ ᱴᱩᱠᱩ ᱢᱮᱱᱟᱜᱼᱟ ᱚᱱᱟᱜᱤᱧ ᱩᱫᱩᱜ ᱟᱯᱮ ᱠᱟᱱᱟ᱾ ᱧᱮᱞ ᱫᱟᱲᱮᱭᱟᱜ ᱠᱟᱱ ᱜᱮᱭᱟ ᱵᱚᱰᱤ ᱥᱯᱨᱮ, ᱫᱤᱫᱤ ᱜᱮ ᱠᱩᱥᱤ ᱟᱠᱟᱫ ᱛᱟᱭ, ᱱᱚᱣᱟ ᱫᱚ ᱤᱧ ᱫᱚ ᱵᱟᱹᱧ ᱠᱩᱥᱤ ᱟᱠᱟᱫᱟ᱾ ᱟᱨ ᱱᱚᱰᱮ ᱵᱤᱥᱠᱩᱴ ᱢᱮᱱᱟᱜᱼᱟ, ᱥᱟᱣᱟᱨ ᱡᱮᱞ, ᱵᱚᱰᱤ, ᱥᱚᱨᱤ, ᱦᱮᱱᱰ ᱣᱟᱥ, ᱛᱟᱨᱯᱚᱨᱮ ᱥᱴᱮᱯᱷᱨᱤ, ᱟᱨ ᱨᱟᱥᱠ, ᱴᱤᱥᱩ ᱯᱮᱯᱟᱨ, ᱟᱨ ᱱᱚᱣᱟ ᱫᱚ ᱵᱟᱰᱥ, ᱡᱟᱦᱟᱸ ᱱᱚᱣᱟ ᱤᱧᱟᱹᱜ ᱠᱷᱩᱵ ᱫᱚᱨᱠᱟᱨ ᱛᱤᱧ, ᱢᱟᱱᱮ ᱱᱚᱣᱟ ᱵᱟᱝᱠᱷᱟᱱ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱯᱨᱚᱪᱩᱨ ᱞᱩᱛᱩᱨ ᱵᱟᱵᱟᱛᱤᱧ ᱜᱮᱭᱟ, ᱪᱮᱫᱟᱜ ᱪᱚᱝ ᱵᱟᱹᱧ ᱵᱟᱲᱟᱭᱟ᱾ ᱟᱨ ᱱᱚᱣᱟ ᱫᱚ ᱪᱷᱚᱞᱟ, ᱟᱨ ᱠᱤᱪᱷᱩ ᱡᱤᱱᱤᱥ ᱫᱚ ᱚᱢᱤᱛᱟ ᱴᱷᱮᱡ ᱤᱧ ᱤᱭᱟᱹ ᱠᱟᱫᱟ, ᱫᱚᱦᱚ ᱠᱟᱫᱟ, ᱪᱤᱱᱤ ᱠᱚ, ᱛᱟᱨᱯᱚᱨᱮ ᱢᱮᱜᱤ ᱠᱚ, ᱪᱮᱫ ᱠᱚᱪᱚᱝ, ᱟᱨ ᱡᱟᱦᱟᱸ ᱡᱚᱢᱟᱜ ᱤᱧ ᱦᱟᱛᱟᱣ ᱞᱮᱫᱟ, ᱚᱱᱟ ᱠᱚᱫᱚ ᱦᱚᱞᱟ ᱨᱮᱜᱮᱧ ᱡᱚᱢ ᱪᱟᱵᱟ ᱠᱟᱫᱟ᱾ ᱡᱮᱢᱚᱱ ᱠᱮᱠ ᱠᱚ, ᱚᱱᱟ ᱠᱚ ᱦᱟᱛᱟᱣ ᱦᱩᱭ ᱞᱮᱱᱟ, ᱚᱱᱟ ᱠᱚᱫᱚ ᱦᱚᱞᱟ ᱨᱮᱜᱮᱧ ᱡᱚᱢ ᱪᱟᱵᱟ ᱠᱟᱫᱟ᱾ ᱛᱟᱨᱯᱚᱨᱮ ᱵᱟᱹᱠᱤ ᱡᱤᱱᱤᱥ ᱫᱚ ᱛᱟᱵᱮᱱ, ᱚᱱᱟ ᱠᱚᱫᱚ ᱫᱤᱫᱤ ᱩᱱᱤ ᱟᱡ ᱴᱷᱮᱡ ᱫᱚᱦᱚ ᱠᱮᱫᱟ, ᱟᱡ ᱮ ᱦᱟᱛᱟᱣ ᱠᱮᱫᱟ ᱟᱨᱠᱤ᱾ ᱛᱚ ᱴᱷᱤᱠ ᱜᱮᱭᱟ᱾ ᱦᱟᱸᱰᱮ ᱡᱟᱦᱟᱸ ᱠᱚ ᱞᱟᱜᱟᱜᱼᱟ ᱟᱨᱠᱤ, ᱟᱡ ᱡᱟᱦᱟᱸ ᱨᱮ ᱛᱟᱦᱮᱱᱟ ᱚᱸᱰᱮ, ᱮᱭ ᱵᱨᱟᱥ ᱠᱚ ᱪᱮᱫ ᱠᱚ ᱢᱮᱱᱟᱜᱼᱟ, ᱚᱱᱠᱟ ᱟᱵᱤ ᱡᱟᱵᱤ ᱟᱨ ᱟᱹᱰᱤ ᱠᱤᱪᱷᱩ ᱦᱟᱛᱟᱣ ᱠᱟᱫᱟᱭ᱾ ᱛᱚ ᱰᱷᱮᱨ ᱜᱮ ᱡᱤᱱᱤᱥ ᱞᱤᱧ ᱦᱟᱛᱟᱣ ᱠᱮᱫᱟ, ᱛᱟᱨᱯᱚᱨᱮ ᱟᱡ ᱡᱟᱢᱟ ᱠᱚᱭ ᱦᱟᱛᱟᱣ ᱠᱮᱫᱟ᱾ ᱛᱚ ᱴᱷᱤᱠ ᱜᱮᱭᱟ, ᱦᱚᱸᱜᱼᱚ ᱱᱚᱝᱠᱟ ᱜᱮ ᱱᱚᱣᱟ ᱠᱚᱞᱤᱧ ᱦᱟᱛᱟᱣ ᱠᱟᱫᱟ, ᱚᱱᱟ ᱛᱮᱜᱮ ᱩᱱᱟᱹᱜ ᱜᱟᱱ ᱵᱤᱞ ᱦᱩᱭ ᱞᱮᱱᱟ᱾ ᱛᱚ ᱪᱮᱫ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱠᱟᱨᱚᱱ ᱱᱤᱛᱚᱜ ᱫᱚ ᱟᱹᱰᱤ ᱡᱳᱨ ᱡᱟᱹᱯᱤᱫ ᱥᱟᱱᱟ ᱠᱟᱫᱤᱧᱟ, ᱠᱟᱹᱴᱤᱡ ᱤᱧ ᱡᱟᱹᱯᱤᱫᱟ᱾ ᱟᱨ ᱴᱷᱤᱠ ᱜᱮᱭᱟ, ᱛᱟᱦᱚᱞᱮ ᱡᱚᱛᱚ ᱦᱚᱲ ᱢᱟ ᱴᱟᱴᱟ, ᱟᱨ ᱡᱚᱛᱚ ᱦᱚᱲ ᱢᱚᱡᱽ ᱛᱮ ᱛᱟᱦᱮᱱ ᱯᱮ᱾